ᱡᱚᱦᱟᱨ᱾ ᱥᱟᱹᱜᱩᱱ ᱫᱟᱨᱟᱢᱮᱫ ᱯᱮᱭᱟᱹᱧ ᱟᱨ ᱢᱤᱫᱴᱟᱝ ᱤᱧᱟᱹᱜ ᱱᱟᱣᱟ ᱵᱞᱚᱜ ᱵᱷᱤᱰᱤᱭᱳ ᱨᱮ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱚᱠᱛᱚ ᱵᱟᱝ ᱵᱤᱞᱚᱢ ᱠᱟᱛᱮ ᱪᱚᱞᱚ ᱵᱚᱱ ᱛᱮᱦᱮᱧᱟᱜ ᱱᱚᱣᱟ ᱥᱟᱹᱜᱩᱱ ᱵᱷᱤᱰᱤᱭᱳ ᱥᱟᱱᱟᱢ ᱦᱚᱲ ᱠᱚᱛᱮ ᱜᱮᱵᱚᱱ ᱧᱮᱞ ᱥᱟᱸᱜᱮ ᱠᱟᱜᱼᱟ᱾ ᱦᱤᱥᱤᱱ ᱦᱤᱥᱤᱱ ᱦᱚᱭ ᱛᱮ ᱦᱮᱸᱫᱮ ᱨᱤᱢᱤᱞ ᱨᱟᱠᱟᱵ ᱮᱱ, ᱨᱟᱦᱞᱟ ᱨᱤᱢᱤᱞ ᱨᱟᱠᱟᱵ ᱮᱱ, ᱥᱤᱧ ᱪᱟᱸᱫᱚᱭ ᱫᱟᱱᱟᱝ ᱮᱱ᱾ ᱦᱤᱥᱤᱱ ᱦᱤᱥᱤᱱ ᱦᱚᱭ ᱛᱮ ᱦᱮᱸᱫᱮ ᱨᱤᱢᱤᱞ ᱨᱟᱠᱟᱵ ᱮᱱ᱾ ᱜᱟᱛᱮ ᱛᱤᱧ ᱫᱚ ᱚᱠᱟᱨᱮ, ᱚᱠᱟ ᱫᱟᱨᱮ ᱩᱢᱩᱞ ᱨᱮ, ᱡᱷᱤᱯᱤᱨ ᱡᱷᱤᱯᱤᱨ ᱫᱟᱜ ᱮ ᱡᱟᱹᱲᱤ ᱯᱟᱞᱮ ᱞᱚᱦᱚᱫᱚᱜ᱾ ᱡᱚᱦᱟᱨ ᱜᱮ, ᱡᱚᱦᱟᱨ ᱜᱮ, ᱜᱩᱰ ᱢᱚᱨᱱᱤᱝ, ᱜᱩᱰ ᱢᱚᱨᱱᱤᱝ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱟᱨ ᱱᱤᱛᱚᱜ ᱫᱚ ᱤᱧ ᱫᱚ ᱛᱟᱵᱚᱱ ᱚᱲᱟᱜ ᱠᱚᱧ ᱡᱚᱜ ᱯᱷᱩᱨᱪᱟᱹᱭᱟ, ᱫᱮᱱ ᱤᱱᱟᱹ ᱯᱚᱨᱮ ᱟᱨ ᱫᱚᱦᱲᱟ ᱡᱟᱦᱟᱱᱟᱜ ᱜᱮᱵᱚᱱ ᱠᱟᱹᱢᱤᱭᱟ᱾ ᱪᱚᱞᱚ, ᱚᱲᱟᱜ ᱱᱤᱛᱚᱜ ᱫᱚ ᱡᱚᱜ ᱯᱷᱩᱨᱪᱟᱹ ᱦᱩᱭᱩᱜᱼᱟ᱾ ᱟᱯᱮ ᱦᱚᱸ ᱥᱟᱶᱛᱮ ᱦᱤᱡᱩᱜ ᱯᱮ ᱤᱧ ᱥᱟᱞᱟᱜ, ᱫᱮᱞᱟ᱾ ᱱᱚᱰᱮ ᱪᱩᱞᱦᱟᱹ ᱵᱩᱴᱟᱹ ᱦᱚᱸᱧ ᱡᱚᱜ ᱯᱷᱩᱨᱪᱟᱹ ᱠᱮᱜᱼᱟ᱾ ᱡᱚᱜ ᱯᱷᱩᱨᱪᱟᱹ ᱠᱮᱜ ᱟᱹᱧ, ᱠᱤᱱᱛᱩ ᱵᱟᱝ ᱡᱚᱜᱟᱜ ᱞᱮᱠᱟᱜᱮ ᱟᱨᱦᱚᱸ ᱞᱟᱴᱟ ᱜᱮ ᱧᱮᱞᱚᱜ ᱠᱟᱱᱟ᱾ ᱪᱮᱫᱟᱜ ᱥᱮ ᱟᱞᱮ ᱫᱚ ᱚᱱᱟ ᱡᱚᱵᱽᱨᱟ ᱜᱮ ᱛᱟᱞᱮ ᱥᱟᱦᱟᱱ ᱠᱟᱱᱟ, ᱚᱱᱟ ᱠᱷᱟᱹᱛᱤᱨ ᱚᱸᱰᱮ ᱫᱚ ᱡᱚᱜ ᱠᱟᱛᱮ ᱨᱮᱦᱚᱸ ᱵᱟᱝ ᱡᱚᱜᱟᱜ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟᱛᱮ ᱢᱤᱫ ᱦᱚᱲ ᱛᱮᱜᱮ ᱢᱮᱱᱮᱡᱽ ᱦᱩᱭᱩᱜ ᱠᱟᱱᱟ᱾ ᱟᱭᱳ ᱟᱡᱟᱜ ᱠᱟᱹᱢᱤ ᱨᱮ ᱵᱮᱥᱛᱚ ᱠᱟᱱᱟᱭ, ᱢᱮᱛᱟᱦᱟᱭ ᱠᱟᱹᱱᱟᱹᱧ ᱠᱮᱢᱨᱟᱧ ᱢᱮ, ᱢᱤᱛᱟᱹᱧ ᱠᱟᱱᱟᱭ ᱢᱟ ᱟᱢ ᱛᱮᱜᱮ ᱢᱮᱱᱮᱡᱽᱢᱮᱱᱴ ᱛᱟᱢ᱾ ᱚᱱᱟ ᱠᱷᱟᱹᱛᱤᱨ ᱛᱮ ᱤᱧ ᱛᱮᱜᱮᱧ ᱢᱮᱱᱮᱡᱽᱢᱮᱱᱴᱮᱜᱼᱟ ᱜᱟᱛᱮ ᱠᱚ᱾ ᱪᱮᱫ ᱯᱨᱚᱵᱞᱮᱢ ᱦᱚᱸ ᱵᱟᱝᱟ, ᱵᱟᱢ ᱜᱚᱲᱚᱣᱟᱹᱧ ᱠᱟᱱᱟ, ᱴᱷᱤᱠ ᱜᱮᱭᱟ, ᱮᱠᱞᱟ ᱛᱤᱧ ᱢᱮᱱᱮᱡᱽᱢᱮᱱᱴᱮᱜᱼᱟ᱾ ᱛᱚ ᱮᱱᱟᱝ ᱠᱷᱚᱱᱟᱜ ᱱᱚᱜᱼᱚ ᱱᱚᱝᱠᱟ ᱥᱟᱵ ᱠᱟᱛᱮ, ᱱᱚᱣᱟ ᱢᱩᱱᱜᱟᱹ ᱟᱲᱟᱜ ᱥᱟᱵ ᱠᱟᱛᱮ ᱱᱚᱝᱠᱟᱧ ᱫᱩᱲᱩᱵ ᱟᱠᱟᱱᱟ᱾ ᱱᱚᱣᱟ ᱫᱚ ᱛᱮᱦᱮᱧᱟᱜ ᱥᱯᱮᱥᱟᱞ ᱨᱮᱥᱤᱯᱤ ᱛᱟᱵᱚᱱ᱾ ᱱᱚᱣᱟ ᱥᱟᱞᱟᱜ ᱵᱟᱥᱠᱮ ᱫᱟᱠᱟ ᱡᱚᱢᱟᱵᱚᱱ᱾ ᱛᱚᱵᱮ ᱱᱚᱣᱟ ᱟᱲᱟᱜ ᱠᱚᱨᱦᱟ ᱞᱟᱹᱜᱤᱫ ᱛᱮ ᱤᱧ ᱢᱤᱫᱴᱟᱝ ᱪᱮᱞᱟᱝ ᱵᱟ ᱠᱚᱨᱮᱭ ᱜᱟᱥᱟᱣ ᱛᱮ ᱦᱩᱭᱟᱹᱧᱟ᱾ ᱦᱟᱯᱮ, ᱱᱤᱛᱚᱜ ᱤᱧ ᱜᱟᱥᱟᱣ ᱞᱮᱜᱮ᱾ ᱱᱚᱜᱼᱚᱭ ᱤᱱᱤᱡ ᱵᱟᱹᱴᱤ, ᱠᱚᱨᱮᱭ, ᱱᱚᱣᱟ ᱠᱚ ᱜᱟᱥᱟᱣ ᱯᱷᱩᱨᱪᱟᱹᱭᱟᱹᱧ ᱟᱨ ᱤᱱᱟᱹ ᱯᱚᱨᱮ ᱩᱛᱩ ᱪᱚᱸᱫᱟᱭᱟᱹᱧ᱾ ᱟᱭᱳ ᱵᱟᱭ ᱜᱚᱲᱚᱣᱟᱹᱧ ᱠᱟᱱᱟ, ᱟᱡ ᱫᱚ ᱱᱟᱦᱟᱜ ᱡᱮᱨᱮᱲᱟᱭ ᱥᱮ ᱪᱮᱫ ᱮ ᱪᱤᱠᱟᱹᱭᱟ ᱱᱟᱦᱟᱜ᱾ ᱜᱩᱨᱤᱡ ᱠᱚᱭ ᱟᱹᱜᱩ ᱠᱟᱜᱼᱟ, ᱦᱟᱥᱟ ᱠᱚᱭ ᱥᱤᱯᱤ ᱡᱚᱝᱟᱜ ᱠᱟᱱᱟ, ᱟᱡ ᱫᱚ ᱵᱟᱵᱚᱱ ᱯᱩᱪᱩᱡᱮᱭᱟ, ᱟᱡ ᱫᱚᱵᱚᱱ ᱠᱮᱢᱨᱟᱭ ᱜᱮᱭᱟ ᱱᱟᱦᱟᱜ᱾ ᱢᱚᱱᱮ ᱨᱮ ᱞᱟᱜᱟᱣᱮᱱᱟ, ᱞᱟᱜᱟᱣᱮᱱᱟ᱾ ᱴᱮᱝ, ᱴᱮᱝ, ᱮᱭ᱾ ᱦᱮᱸ, ᱢᱩᱱᱜᱟᱹ ᱟᱲᱟᱜ᱾ ᱵᱟᱵᱟ ᱚᱰᱚᱨ ᱩᱛᱩ ᱫᱚ ᱡᱚᱢ ᱦᱩᱭᱩᱜ ᱠᱟᱱᱟ᱾ ᱟᱡ ᱮ ᱢᱮᱱᱟ, "ᱥᱩᱠᱟᱹ ᱞᱟᱫ ᱠᱚᱵᱤᱱ", ᱩᱱ ᱡᱚᱠᱷᱟᱜ ᱥᱩᱠᱟᱹᱞᱤᱧ ᱞᱟᱫ ᱠᱚᱣᱟ᱾ ᱟᱡ ᱮ ᱢᱮᱱᱟ, "ᱟᱹᱲᱩ ᱠᱚ ᱩᱛᱩᱭ ᱵᱤᱱ", ᱟᱹᱲᱩ ᱞᱤᱧ ᱩᱛᱩᱭᱟ᱾ ᱟᱲᱟᱜ ᱠᱚᱨᱦᱟ ᱡᱚᱠᱷᱟᱜ ᱫᱚ ᱟᱹᱞᱤᱧᱟᱜ ᱚᱰᱚᱨ᱾ ᱟᱹᱞᱤᱧ ᱡᱚᱢ ᱥᱟᱱᱟ ᱠᱮᱫ ᱞᱤᱧ ᱠᱷᱟᱱ ᱫᱚ ᱛᱤᱭᱩᱜᱟᱞᱤᱧ ᱵᱟᱠᱷᱟᱱ ᱟᱲᱟᱜ ᱞᱤᱧ ᱥᱤᱫᱟ᱾ ᱰᱟᱴᱟ ᱦᱟᱹᱥᱩᱭᱮ ᱠᱟᱱ ᱫᱚ ᱨᱮᱰᱮᱫ ᱟᱭ ᱠᱟᱱᱟ ᱢᱩᱱᱜᱟᱹ ᱟᱲᱟᱜ ᱢᱟ᱾ ᱚᱱᱟ ᱠᱷᱟᱹᱛᱤᱨ ᱛᱮ? ᱚᱱᱟ ᱠᱷᱟᱹᱛᱤᱨ ᱛᱮᱜᱮ ᱱᱚᱣᱟ ᱢᱟ ᱵᱟᱭ ᱠᱩᱥᱤᱭᱟᱜ ᱠᱟᱱᱟ᱾ ᱳ᱾ ᱟᱵᱚᱣᱟᱜ ᱢᱟᱫ ᱥᱟᱠᱟᱢ ᱛᱤᱱᱟᱹᱜ ᱪᱚᱨᱚᱠ ᱧᱮᱞᱚᱜ ᱠᱟᱱᱟ ᱦᱟᱱᱮ᱾ ᱦᱟᱹᱨᱭᱟᱹᱲ, ᱦᱟᱹᱨᱭᱟᱹᱲ, ᱦᱟᱹᱨᱭᱟᱹᱲ ᱫᱷᱟᱹᱨᱛᱤ ᱯᱩᱨᱤ, ᱱᱚᱣᱟ ᱢᱚᱧᱪᱚᱯᱩᱨᱤ, ᱱᱚᱣᱟ᱾ ᱟᱢᱟᱜ ᱠᱟᱹᱢᱤ ᱵᱷᱟᱹᱭ ᱟᱢ ᱠᱟᱹᱢᱤ ᱢᱮ, ᱤᱧᱟᱜ ᱠᱟᱹᱢᱤ ᱤᱧ ᱠᱟᱹᱢᱤ ᱢᱮ᱾ ᱳᱠᱮ, ᱤᱧᱟᱜ ᱠᱟᱹᱢᱤ᱾ ᱪᱟᱵᱟ ᱠᱤᱫᱤᱧᱟ᱾ ᱪᱮᱫ ᱞᱤᱧ ᱦᱚᱞᱚ ᱠᱚᱪᱚ ᱪᱟᱵᱟ ᱠᱮᱫ? ᱟᱢ ᱟᱭᱳ ᱠᱟᱱᱟᱢ ᱯᱨᱟ, ᱟᱢ ᱫᱚ ᱱᱟᱥᱮ ᱱᱟᱥᱮ ᱫᱚ ᱤᱱᱠᱟᱹ ᱫᱚᱢ ᱦᱚᱞᱚ ᱠᱚᱪᱚᱜ ᱜᱮᱭᱟ ᱯᱨᱟ᱾ ᱵᱟᱵᱟᱭ ᱪᱟᱞᱟᱣ ᱟᱠᱟᱱᱟ ᱜᱤᱨᱟᱹ ᱞᱟᱹᱞᱟᱹᱭ, ᱟᱭᱳᱭ ᱥᱮᱱᱚᱜᱼᱟ ᱴᱤᱠᱨᱟᱹ ᱯᱟᱲᱟ, ᱟᱨ ᱤᱧ ᱫᱚ ᱪᱮᱫ ᱤᱧ ᱪᱤᱠᱟᱹᱭᱟ, ᱱᱚᱰᱮᱧ ᱡᱮᱨᱮᱲ ᱦᱟᱱᱛᱟᱲᱟ᱾ ᱱᱚᱜᱼᱚᱭ ᱛᱟᱵᱚᱱ ᱟᱲᱟᱜ, ᱱᱤᱛᱚᱜ ᱫᱚ ᱠᱚᱨᱦᱟ ᱦᱩᱭᱩᱜᱼᱟ᱾ ᱥᱨᱚᱵᱚᱱ ᱠᱚᱨᱦᱟᱭ ᱞᱮᱜᱮ ᱛᱚᱵᱮ ᱟᱲᱟᱜ᱾ ᱟᱢ ᱫᱚ ᱦᱟᱱᱛᱮ ᱱᱚᱛᱮᱧ ᱟᱹᱜᱩᱭᱟ᱾ ᱵᱟᱝᱟ, ᱚᱸᱰᱮ ᱤᱧ ᱫᱚ ᱵᱚᱛᱚᱨᱚᱜ ᱟᱹᱧ, ᱱᱚᱣᱟ ᱜᱮᱥ ᱠᱚᱨᱮ ᱫᱚ ᱟᱞᱚᱢ ᱮᱲᱮ ᱪᱷᱮᱲᱮ ᱵᱟᱲᱟᱜᱼᱟ, ᱢᱤᱫ ᱱᱚᱰᱮ ᱠᱷᱚᱱ ᱵᱟᱝ ᱴᱟᱭᱤᱢ ᱜᱚᱫ ᱟᱢᱟ, ᱩᱴᱷᱟᱹᱣ ᱜᱚᱫ ᱡᱚᱝᱟᱜ ᱟᱢ᱾ ᱢᱟ ᱟᱫᱚ ᱤᱧᱤᱧ ᱠᱟᱹᱢᱤ ᱡᱚᱦᱚᱜ ᱜᱮ ᱞᱟᱹᱭᱤᱱ ᱦᱚᱸ ᱠᱟᱹᱴᱤᱜᱼᱟ, ᱤᱧ ᱫᱚᱧ ᱮᱫᱽᱨᱮᱜᱼᱟ ᱚᱱᱠᱟ ᱫᱚ᱾ ᱪᱮᱫ ᱪᱚ ᱥᱟᱨᱟ ᱜᱷᱟᱹᱲᱤᱡ ᱠᱚ ᱠᱚᱴᱟᱭᱮᱫ ᱢᱟ, ᱟᱫᱚ ᱧᱩᱛ ᱨᱮᱫᱚᱧ ᱪᱤᱠᱟᱹ ᱵᱟᱲᱟᱭᱟ? ᱱᱚᱣᱟ ᱯᱷᱳᱱ ᱟᱠᱚ ᱢᱮ ᱤᱞᱮᱠᱴᱨᱤ ᱵᱟᱞᱟ᱾ ᱚᱠᱟᱨᱮᱢ ᱯᱷᱳᱱ ᱟᱭᱟ? ᱴᱷᱤᱠ᱾ ᱟᱭᱳ ᱨᱟᱹᱜᱤ ᱪᱟᱵᱟᱭᱮᱱᱟ, ᱞᱟᱭᱤᱱ ᱠᱚ ᱠᱟᱹᱴᱤ ᱠᱟᱜᱼᱟ ᱥᱮ, ᱚᱱᱟ ᱠᱷᱟᱹᱛᱤᱨ ᱡᱮᱨᱮᱲ ᱞᱟᱹᱜᱟᱹᱱᱮ ᱟᱨ ᱦᱟᱱᱛᱮ ᱱᱟᱛᱮ ᱵᱟᱲᱟᱭᱮᱫᱼᱟ ᱚᱱᱟ ᱧᱩᱛ ᱨᱮ᱾ ᱪᱮᱫ ᱞᱮᱠᱟᱢ ᱡᱮᱨᱮᱲᱟ ᱚᱱᱟ ᱧᱩᱛ ᱨᱮ? ᱚᱱᱠᱟ ᱜᱮ ᱡᱟᱦᱟᱸ ᱞᱮᱠᱟ ᱜᱤᱧ ᱦᱟᱛᱣᱟ ᱵᱟᱲᱟᱜᱼᱟ, ᱟᱫᱚ ᱱᱟᱣᱟ ᱦᱟᱥᱟ ᱛᱮᱫ ᱤᱧ ᱥᱟᱵ ᱠᱟᱜ ᱢᱟ, ᱟᱫᱚ ᱚᱠᱟᱨᱤᱧ ᱡᱟᱫᱽᱜᱚ ᱧᱟᱢᱮᱫ, ᱵᱟᱹᱧ ᱡᱟᱫᱽᱜᱚ ᱧᱟᱢᱮᱫ᱾ ᱦᱳ, ᱢᱟ ᱛᱚᱵᱮ ᱨᱟᱹᱜᱤ ᱨᱟᱹᱜᱤ ᱛᱮ ᱨᱮᱦᱚᱸ ᱟᱢ ᱡᱮᱨᱮᱲ ᱛᱟᱞᱟᱝ ᱢᱮ, ᱫᱟᱠᱟ ᱨᱮᱸᱜᱮᱡ ᱠᱟᱱᱟ, ᱪᱩᱨᱟᱹ ᱢᱟᱨᱟ ᱱᱚᱜᱼᱚ ᱱᱚᱛᱮ ᱨᱮᱧ ᱟᱲᱟᱜ ᱤᱧ ᱠᱚᱨᱦᱟᱭ ᱞᱮᱜᱮ᱾ ᱥᱟᱹᱜᱩᱱ ᱟᱲᱟᱜ ᱠᱚᱨᱦᱟ ᱦᱩᱭᱩᱜ ᱠᱟᱱᱟ ᱵᱷᱟᱹᱭ᱾ ᱥᱮᱸᱜᱮᱞ ᱦᱚᱸ ᱵᱟᱝ ᱡᱩᱞᱩᱜ ᱠᱟᱱᱟ, ᱫᱷᱩᱸᱜᱤᱭᱟᱹᱜ ᱠᱟᱱᱟ, ᱡᱩᱞ ᱜᱚᱫᱚᱜ ᱠᱟᱱᱟ, ᱟᱨᱦᱚᱸ ᱥᱚᱸᱜᱮ ᱜᱮ ᱤᱬᱤᱡ ᱜᱚᱫᱚᱜ ᱠᱟᱱᱟ᱾ ᱥᱟᱠᱟᱢ ᱥᱟᱦᱟᱱ ᱥᱮ ᱯᱚᱴᱟᱥ ᱥᱟᱠᱟᱢ᱾ ᱥᱤᱵᱤᱞ ᱜᱮ ᱧᱮᱞᱚᱜ᱾ ᱱᱤᱛᱚᱜ ᱫᱚ ᱢᱩᱱᱜᱟᱹ ᱟᱲᱟᱜ ᱵᱚᱱ ᱠᱚᱨᱦᱟ ᱤᱥᱤᱱ ᱠᱮᱜᱼᱟ, ᱱᱤᱛᱚᱜ ᱫᱚᱵᱚᱱ ᱡᱚᱢᱟ᱾